ᱭᱟ, ᱞᱮᱯᱟ᱾ ᱦᱮᱸ᱾ ᱭᱟ, ᱟᱸᱡᱚᱢ ᱢᱮ᱾ ᱭᱟ, ᱞᱟᱹᱭ ᱢᱮ᱾ ᱟᱢᱮᱢ ᱵᱟᱲᱟᱭᱟ ᱥᱮ ᱵᱟᱝᱟ ᱚᱠᱟ ᱛᱮᱞᱟᱝ ᱥᱮᱱᱚᱜ ᱠᱟᱱᱟ? ᱭᱟ, ᱚᱠᱟ ᱛᱮᱞᱟᱝ ᱪᱟᱞᱟᱜ ᱠᱟᱱᱟ? ᱤᱧ ᱢᱟ ᱞᱟᱹᱭᱟᱫᱤᱧᱟ ᱵᱟᱲᱟᱭ᱾ ᱤᱧ ᱢᱟ ᱩᱞᱴᱟᱹ ᱜᱤᱧ ᱦᱮᱡ ᱴᱟᱴᱠᱟᱢ ᱦᱮᱡ ᱟᱠᱟᱱᱟ᱾ ᱟᱫᱚ? ᱟᱢ ᱫᱚ ᱪᱮᱫ ᱦᱚᱸ ᱠᱩᱞᱤ ᱜᱮ ᱵᱟᱝ᱾ ᱭᱟ, ᱟᱫᱚ ᱚᱠᱟᱨᱤᱧ ᱠᱩᱞᱤ ᱢᱮᱭᱟ? ᱤᱧ ᱢᱟ ᱟᱢ ᱡᱟᱦᱟᱸ ᱛᱤᱨᱮᱢ ᱦᱚᱦᱚᱧ ᱩᱱ ᱨᱮᱜᱤᱧ ᱥᱮᱴᱮᱨᱚᱜᱼᱟ᱾ ᱩᱱ ᱨᱮᱜᱮᱢ ᱥᱮᱴᱮᱨᱚᱜᱼᱟ᱾ ᱟᱫᱚ? ᱭᱟ, ᱨᱟᱹᱥᱠᱟᱹ ᱵᱮᱣᱨᱟ᱾ ᱭᱟ, ᱪᱮᱫ ᱪᱤᱠᱟᱹ ᱠᱟᱱᱟ ᱟᱢ ᱞᱟᱹᱭᱟᱹᱧ ᱢᱮ᱾ ᱭᱟ, ᱯᱷᱟᱹᱜᱩ ᱫᱟ ᱛᱟᱠᱚ ᱚᱲᱟᱜ ᱨᱮ᱾ ᱦᱮᱸ᱾ ᱭᱟ, ᱯᱷᱟᱹᱜᱩ ᱫᱟᱭ ᱤᱨᱤᱞ ᱠᱩᱲᱤ ᱦᱮᱡ ᱟᱠᱟᱱᱟ᱾ ᱭᱟ, ᱦᱮᱡ ᱟᱠᱟᱱᱟ? ᱦᱳᱭ᱾ ᱤ ᱵᱟᱯᱟ᱾ ᱢᱮᱱᱫᱚ ᱟᱞᱟᱝᱤᱡ ᱥᱟᱸᱜᱟᱛ ᱠᱩᱲᱤ᱾ ᱤ ᱵᱟᱯᱟ, ᱭᱟ, ᱟᱹᱰᱤ ᱠᱚᱲᱟ ᱠᱟᱛᱷᱟᱢ ᱞᱟᱹᱭ ᱠᱮᱜᱼᱟ᱾ ᱟᱨ ᱢᱤᱫᱴᱟᱝ ᱠᱟᱛᱷᱟ ᱦᱩᱭᱩᱜ ᱠᱟᱱᱟ, ᱦᱮᱸ᱾ ᱯᱷᱟᱹᱜᱩ ᱫᱟ ᱫᱚ ᱚᱲᱟᱜ ᱨᱮ ᱵᱟᱹᱱᱩᱜ ᱠᱟᱫᱮᱭᱟ, ᱥᱮᱛᱟᱜ ᱨᱤᱧ ᱧᱮᱞ ᱠᱟᱫᱮᱭᱟ, ᱩᱱᱤ ᱫᱚ ᱦᱟᱱᱟ ᱜᱳᱵᱤᱱᱫ ᱵᱟᱡᱟᱨ ᱥᱮᱱᱮ ᱩᱴᱷᱟᱹᱣ ᱟᱠᱟᱱᱟ᱾ ᱜᱳᱵᱤᱱᱫ ᱵᱟᱡᱟᱨ? ᱦᱳᱭ᱾ ᱤ ᱵᱟᱵᱟ, ᱦᱮᱸ᱾ ᱪᱮᱫᱟᱜ ᱥᱮ ᱩᱱᱤ ᱨᱟᱹᱜᱤ ᱜᱮᱭᱟ᱾ ᱦᱮᱸ᱾ ᱵᱟᱭ ᱠᱟᱛᱷᱟ ᱦᱚᱪᱚᱣᱟᱜ᱾ ᱦᱳᱭ, ᱦᱳᱭ, ᱦᱳᱭ᱾ ᱦᱤᱞᱤ ᱢᱮᱱᱟᱭ᱾ ᱦᱩᱭᱱᱟ? ᱦᱮᱸ᱾ ᱦᱤᱞᱤ ᱢᱮᱱᱟᱭ, ᱦᱤᱞᱤ ᱫᱚ ᱦᱟᱸᱜ ᱞᱟᱝ ᱯᱚᱴᱟᱭᱟ ᱡᱟᱦᱟᱸ ᱞᱮᱠᱟ᱾ ᱩᱱᱤ ᱫᱚ ᱜᱟᱱᱚᱜᱼᱟ᱾ ᱩᱱᱤ ᱜᱟᱱᱚᱜᱼᱟᱭ᱾ ᱦᱮᱸ᱾ ᱛᱟᱯᱚᱨᱮ ᱛᱮᱦᱮᱧ ᱫᱚ ᱩᱱᱤ ᱥᱟᱸᱜᱟᱛ ᱠᱩᱲᱤ ᱫᱚ ᱡᱟᱦᱟᱸ ᱞᱮᱠᱟ ᱨᱮᱜᱮ ᱯᱩᱨᱟᱹ A two Z ᱞᱟᱝ ᱯᱚᱴᱟᱭᱟ, ᱤᱱᱟᱹ ᱛᱟᱭᱚᱢ ᱞᱟᱝ ᱱᱮᱰᱟᱭᱟ᱾ ᱱᱮᱰᱟ ᱢᱟᱱᱮ ᱯᱩᱨᱟᱹ ᱥᱮ ᱤᱧ ᱫᱚ ᱨᱤᱥᱚᱵ ᱜᱤᱧ ᱵᱩᱡᱷᱟᱹᱣ ᱦᱚᱪᱚ ᱠᱮᱜᱼᱟ᱾ ᱟᱨ ᱦᱮᱞᱟ ᱥᱮᱛᱟᱜ ᱨᱮ ᱱᱤᱭᱟᱹ ᱠᱟᱛᱷᱟ ᱜᱮ ᱵᱟᱢ ᱞᱟᱹᱭᱟᱹᱧ ᱠᱟᱱᱟ᱾ ᱟᱫᱚ ᱱᱤᱛᱚᱜ ᱫᱚ ᱦᱟᱸᱜ ᱵᱟᱹᱭᱨᱤ ᱫᱚ ᱵᱟᱹᱱᱩᱜ ᱠᱚᱣᱟ, ᱵᱟᱹᱭᱨᱤ ᱢᱟ ᱦᱟᱸᱜ ᱜᱳᱵᱤᱱᱫ ᱵᱟᱡᱟᱨ ᱨᱮ᱾ ᱦᱳᱭ, ᱵᱟᱹᱭᱨᱤ ᱟᱨ ᱫᱚ ᱵᱟᱹᱱᱩᱜ ᱠᱚᱣᱟ᱾ ᱦᱳᱭ, ᱦᱳᱭ, ᱦᱳᱭ᱾ ᱯᱩᱨᱟᱹ ᱯᱷᱟᱸᱠᱟ ᱢᱚᱭᱫᱟᱱ᱾ ᱦᱳᱭ᱾ ᱪᱚᱞᱚ, ᱥᱚᱭ ᱥᱚᱭ ᱨᱮᱞᱟᱝ ᱠᱷᱮᱞᱳᱭᱟ᱾ ᱮᱢᱟᱜ ᱟᱞᱟᱝ᱾ ᱪᱚᱞᱚ᱾ ᱪᱮᱫ ᱪᱤᱠᱟᱹ? ᱥᱤᱢ ᱪᱟᱣᱞᱮ ᱮᱢᱚᱜ᱾ ᱤᱧᱟᱹᱜ ᱮᱢ᱾ ᱵᱟᱝᱟ, ᱟᱢ ᱫᱚᱢ ᱦᱤᱨᱤᱡᱟ, ᱤᱧᱤᱧ ᱮᱢᱚᱜ ᱠᱟᱱ ᱫᱚ᱾ ᱮ ᱵᱟᱹᱱᱴᱩ, ᱩᱱᱠᱩ ᱫᱚ ᱟᱞᱚᱢ ᱚᱴᱟᱜ ᱠᱚᱣᱟ, ᱦᱳᱭ, ᱟᱨ ᱪᱟᱣᱞᱮ ᱦᱚᱸ ᱟᱞᱚᱢ ᱮᱢᱟ ᱠᱚᱣᱟ, ᱵᱟᱝᱠᱷᱟᱱ ᱡᱚᱛᱚ ᱠᱚ ᱫᱟᱹᱲ ᱪᱟᱵᱟᱭᱮᱱᱟ᱾ ᱦᱤᱡᱩᱜ ᱢᱮ ᱫᱮᱞᱟ, ᱟᱢ ᱫᱚ ᱦᱤᱡᱩᱜ ᱢᱮ᱾ ᱮ ᱫᱟᱹᱭ, ᱥᱩᱠᱟᱹᱢ ᱨᱟᱯᱟᱜ ᱦᱩᱭ ᱠᱮᱫ ᱠᱚᱛᱮ? ᱦᱟᱯᱮ ᱟᱨ ᱢᱤᱫ ᱜᱷᱟᱹᱲᱤᱡ᱾ ᱞᱚᱜᱚᱱ ᱨᱟᱯᱟᱜ ᱦᱩᱭ ᱠᱚᱢ, ᱠᱷᱩᱵ ᱵᱟᱱᱴᱤ ᱫᱟᱠᱟ ᱨᱮᱸᱜᱮᱡ ᱠᱟᱱ ᱫᱚ᱾ ᱦᱳᱭ, ᱢᱤᱫ ᱜᱷᱟᱹᱲᱤᱡ ᱟᱨ᱾ ᱦᱳᱭ, ᱞᱚᱜᱚᱱ ᱨᱟᱯᱟᱜ ᱦᱩᱭ ᱠᱚᱢ᱾ ᱮ ᱦᱤᱞᱤ, ᱪᱩᱞᱦᱟᱹ ᱵᱩᱴᱟᱹ ᱨᱮᱫᱚ ᱪᱮᱫ ᱮᱢ ᱪᱤᱠᱟᱹᱭᱮᱫᱼᱟ? ᱥᱩᱠᱟᱹᱧ ᱨᱟᱯᱟᱜ ᱠᱮᱫ ᱠᱚᱣᱟ ᱵᱟᱹᱵᱩ᱾ ᱚ, ᱥᱩᱠᱟᱹᱣᱟ᱾ ᱥᱩᱠᱟᱹᱣᱟ᱾ ᱚ᱾ ᱯᱷᱟᱹᱜᱩ ᱫᱟ ᱫᱚ ᱵᱟᱹᱱᱩᱜ ᱮᱭᱟ? ᱵᱟᱝᱟ, ᱩᱱᱤ ᱫᱚ ᱜᱳᱵᱤᱱᱫ ᱵᱟᱡᱟᱨ ᱛᱮ ᱪᱟᱞᱟᱣ ᱠᱟᱱᱟ᱾ ᱚ, ᱟᱵᱚ ᱜᱳᱵᱤᱱᱫ ᱵᱟᱡᱟᱨ ᱵᱟ? ᱦᱳᱭ, ᱟᱵᱚ ᱜᱳᱵᱤᱱᱫ ᱵᱟᱡᱟᱨ᱾ ᱚ, ᱱᱟᱯᱟᱭ ᱟᱠᱟᱱᱟ᱾ ᱱᱟᱯᱟᱭ ᱟᱠᱟᱱᱟ ᱥᱮ? ᱡᱟᱞᱟᱢᱮ ᱟᱹᱜᱩ ᱞᱮᱜᱼᱟᱭ, ᱡᱟᱞᱟᱢ ᱞᱤᱧ ᱤᱫᱤ ᱠᱮᱭᱟ᱾ ᱦᱳᱭ, ᱡᱟᱞᱟᱢ᱾ ᱚᱱᱟ ᱢᱟ ᱟᱡ ᱜᱮ ᱵᱟᱲᱟᱭ ᱚᱠᱟᱨᱮ ᱫᱚᱦᱚ ᱠᱟᱜ, ᱤᱧ ᱫᱚ ᱵᱟᱹᱧ ᱞᱟᱹᱭ ᱫᱟᱲᱮᱭᱟᱜᱼᱟ᱾ ᱟᱪᱪᱷᱟ, ᱟᱪᱪᱷᱟ᱾ ᱟᱫᱚ ᱛᱟᱺᱜᱤ ᱦᱩᱭᱩᱜᱼᱟ ᱥᱮ? ᱦᱮᱸ, ᱛᱟᱺᱜᱤ ᱵᱤᱱ, ᱫᱩᱲᱩᱵ ᱵᱤᱱ ᱚᱸᱰᱮ ᱯᱟᱨᱠᱚᱢ ᱨᱮ, ᱪᱚᱞᱚ᱾ ᱚ, ᱴᱷᱤᱠ ᱜᱮᱭᱟ ᱛᱚᱵᱮ᱾ ᱛᱟᱺᱜᱤᱭᱮᱭᱟᱞᱟᱝ ᱵᱟ᱾ ᱛᱟᱺᱜᱤᱭᱮᱭᱟᱞᱟᱝ, ᱦᱮᱸ᱾ ᱦᱳᱭ, ᱦᱤᱡᱩᱜᱼᱟ ᱦᱮᱸ, ᱱᱟᱦᱟᱜ᱾ ᱦᱮᱸ᱾ ᱯᱟᱨᱠᱚᱢ ᱨᱮᱞᱤᱧ ᱫᱩᱲᱩᱵ ᱦᱟᱛᱟᱲᱚᱜ ᱠᱟᱱᱟ᱾ ᱦᱳᱭ, ᱯᱟᱨᱠᱚᱢ ᱨᱮ ᱫᱩᱲᱩᱵ᱾ ᱦᱳᱭ, ᱦᱳᱭ, ᱛᱚᱵᱮ᱾ ᱦᱳᱭ, ᱛᱚᱵᱮ᱾ ᱪᱚᱞᱚ ᱞᱟᱝ᱾ ᱦᱮᱸ᱾ ᱦᱮᱸ᱾ ᱱᱤᱛᱚᱜ ᱫᱚ, ᱦᱚᱸ᱾ ᱵᱩᱡᱷᱟᱹᱣ, ᱱᱤᱛᱚᱜ ᱫᱚ ᱫᱩᱲᱩᱵ ᱠᱮᱴᱮᱡ ᱠᱟᱛᱮ ᱦᱚᱸ᱾ ᱨᱚᱯᱚᱲᱮᱭᱟᱞᱟᱝ ᱥᱟᱸᱜᱟᱛ ᱠᱩᱲᱤ᱾ ᱭᱟ, ᱨᱚᱯᱚᱲ ᱢᱟᱞᱟᱝ ᱨᱚᱯᱚᱲᱮᱭᱟ, ᱭᱟ, ᱩᱠᱩᱨᱤᱡ ᱮ? ᱥᱟᱹᱨᱤ ᱜᱮ? ᱭᱟ, ᱩᱱᱤ ᱢᱟ ᱵᱟᱲᱟᱭ ᱫᱚᱧ ᱮᱱᱟᱝ ᱤᱧ ᱧᱮᱞ ᱞᱮᱫᱮᱭᱟ ᱥᱮᱛᱟᱜ᱾ ᱥᱟᱹᱨᱤᱢ ᱞᱟᱹᱭᱮᱜᱼᱟ ᱛᱚ? ᱦᱮᱸ᱾ ᱦᱮᱸ ᱪᱚ᱾ ᱮ ᱵᱟᱵᱟ᱾ ᱭᱟ, ᱭᱟ, ᱦᱟᱹᱱᱤ ᱦᱟᱱᱛᱮ ᱨᱮ, ᱭᱟ, ᱫᱟᱱᱟᱝ ᱧᱚᱜ ᱨᱮ ᱢᱮᱱᱟᱜᱼᱟ, ᱚᱠᱚᱭ ᱧᱮᱞ ᱧᱟᱢᱮ ᱠᱟᱱᱟ? ᱭᱟ, ᱟᱞᱟᱝ ᱢᱟ ᱱᱟᱛᱮ ᱞᱟᱝ ᱠᱚᱭᱚᱜ ᱵᱟᱲᱟᱭᱮᱜᱼᱟ᱾ ᱮ ᱵᱟᱵᱟ᱾ ᱪᱟᱞᱟᱣ ᱩᱛᱟᱹᱨᱚᱜᱼᱟ ᱞᱟᱝ᱾ ᱦᱚᱸ᱾ ᱦᱮᱸ? ᱭᱟ᱾ ᱵᱟᱱᱟ ᱦᱚᱲ ᱛᱮᱞᱟᱝ ᱯᱩᱨᱟᱹ ᱞᱟᱝ ᱟᱴᱟᱠᱮᱭᱟ᱾ ᱟᱴᱟᱠ ᱠᱚᱣᱟ? ᱦᱮᱸ? ᱟᱢ ᱱᱚᱣᱟ ᱫᱷᱟᱨᱮ ᱫᱩᱲᱩᱵ ᱢᱮ, ᱤᱧ ᱦᱟᱱᱟ ᱫᱷᱟᱨᱮ᱾ ᱛᱟᱞᱟ ᱧᱚᱜ ᱠᱟᱭᱟᱞᱟᱝ᱾ ᱛᱟᱞᱟ ᱠᱟᱭᱟᱞᱟᱝ᱾ ᱪᱚᱞᱚ᱾ ᱪᱚᱞᱚ᱾ ᱪᱮᱞᱮ ᱥᱟᱸᱜᱟᱛ? ᱥᱟᱸᱜᱟᱛ᱾ ᱥᱟᱸᱜᱟᱛ᱾ ᱟᱫᱚ ᱱᱚᱰᱮ ᱫᱩᱲᱩᱵ ᱟᱠᱟᱱᱟ᱾ ᱟᱫᱚ ᱛᱤᱥ ᱨᱮᱢ ᱥᱮᱴᱮᱨ ᱟᱠᱟᱱᱟ? ᱦᱳᱭ? ᱛᱤᱥ ᱫᱚ ᱵᱟᱝ᱾ ᱦᱳᱭ? ᱢᱟᱦᱫᱮᱨ ᱦᱤᱞᱳᱜ᱾ ᱢᱟᱦᱫᱮᱨ ᱦᱤᱞᱳᱜ? ᱦᱳᱭ᱾ ᱢᱟᱦᱫᱮᱨ ᱦᱤᱞᱳᱜ᱾ ᱚᱱᱮ ᱥᱟᱸᱜᱟᱛ ᱟᱫᱚᱢ ᱦᱮᱡ ᱟᱠᱟᱱᱟ, ᱞᱟᱹᱭ ᱦᱚᱸ ᱵᱟᱢ ᱞᱟᱹᱭᱮᱜᱼᱟ᱾ ᱦᱮᱸ, ᱦᱮᱸ, ᱮᱠᱞᱟ ᱜᱮᱢ ᱥᱮᱴᱮᱨ ᱮᱠᱞᱟ ᱜᱮᱢ ᱥᱮᱴᱮᱨ ᱟᱠᱟᱱᱟ᱾ ᱟᱫᱚᱧ ᱦᱮᱡ ᱮᱱᱟ᱾ ᱦᱮᱸ, ᱦᱮᱸ᱾ ᱯᱟᱞᱮᱢ ᱵᱚᱛᱚᱨ ᱟᱞᱮ ᱠᱟᱱᱟ ᱥᱟᱸᱜᱟᱛ᱾ ᱵᱟᱝᱟ, ᱵᱟᱹᱧ ᱵᱚᱛᱚᱨ ᱟᱯᱮ ᱠᱟᱱᱟ᱾ ᱵᱟᱢ ᱵᱚᱛᱚᱨ ᱟᱞᱮ ᱠᱟᱱᱟ? ᱵᱟᱝᱟ᱾ ᱵᱟᱭ ᱵᱚᱛᱚᱨᱚᱜ ᱠᱟᱱᱟᱭ᱾ ᱠᱚᱲᱟ ᱜᱮ ᱫᱚ᱾ ᱠᱚᱲᱟ ᱜᱮ᱾ ᱟᱫᱚ? ᱚᱱᱟ ᱠᱷᱟᱹᱛᱤᱨ ᱵᱟᱭ ᱵᱚᱛᱚᱨᱚᱜ ᱠᱟᱱᱟ᱾ ᱥᱤᱢᱮᱢ ᱡᱩᱣᱟᱹ ᱡᱚᱝᱟᱜ ᱠᱟᱱᱟ ᱥᱮ? ᱵᱟᱝ᱾ ᱥᱮᱢ ᱤᱫᱤ ᱛᱟᱨᱟ ᱠᱚ ᱞᱟᱹᱜᱤᱫ? ᱦᱳᱭ, ᱤᱫᱤ ᱛᱟᱨᱟ ᱠᱚ᱾ ᱚ, ᱚᱱᱟ ᱜᱮ ᱡᱚᱢ ᱦᱟᱨᱟᱭᱮᱫ ᱠᱚᱣᱟᱢ ᱵᱟ? ᱦᱳᱭ᱾ ᱟᱹᱰᱤ ᱱᱟᱯᱟᱭ᱾ ᱥᱟᱸᱜᱟᱛ ᱢᱟ ᱟᱹᱰᱤ ᱢᱚᱴᱟ ᱜᱮ ᱧᱮᱞᱚᱜ ᱠᱟᱱᱟ᱾ ᱟᱹᱰᱤ ᱢᱚᱴᱟ, ᱪᱮᱫ ᱠᱚᱢ ᱡᱚᱢᱮᱜᱼᱟ ᱥᱟᱸᱜᱟᱛ ᱱᱮᱛᱟᱨ ᱫᱚ? ᱟᱹᱞᱤᱧ ᱦᱚᱸ ᱠᱟᱹᱴᱤᱡ ᱢᱚᱴᱟ ᱦᱚᱪᱚ ᱠᱟᱹᱞᱤᱧ ᱢᱮᱥᱮ᱾ ᱛᱤ ᱨᱚᱲᱮ᱾ ᱵᱟᱝᱟ, ᱚᱲᱟᱜ ᱨᱮᱱᱟᱜ ᱫᱟᱠᱟ ᱩᱛᱩ ᱜᱮ᱾ ᱟᱹᱞᱤᱧ ᱦᱚᱸ ᱫᱟᱠᱟ ᱩᱛᱩ ᱢᱟᱞᱤᱧ ᱡᱚᱢᱮᱫ ᱜᱮ ᱵᱟᱝ ᱥᱮ᱾ ᱟᱫᱚ ᱥᱟᱸᱜᱟᱛ, ᱟᱹᱵᱤᱱ ᱫᱚ ᱵᱟᱹᱵᱤᱱ ᱢᱚᱴᱟᱜ ᱠᱟᱱ ᱛᱮ ᱵᱤᱱ ᱢᱚᱴᱟᱜ ᱭᱟ, ᱦᱳᱭ, ᱟᱫᱚᱞᱤᱧ ᱨᱚᱦᱚᱲ ᱪᱟᱵᱟᱭᱮᱱᱟ ᱢᱟᱥᱮ᱾ ᱦᱮᱸ, ᱢᱟᱥᱮ᱾ ᱟᱢᱟᱜ ᱠᱟᱛᱷᱟ ᱩᱭᱦᱟᱹᱨ ᱩᱭᱦᱟᱹᱨ ᱛᱮᱜᱮ ᱞᱤᱧ ᱨᱚᱦᱚᱲ ᱪᱟᱵᱟᱭᱮᱱᱟ᱾ ᱪᱮᱫ ᱞᱤᱧ ᱞᱟᱹᱭᱟ? ᱥᱟᱹᱨᱤ ᱜᱮ᱾ ᱟᱫᱚ ᱥᱟᱹᱨᱤ ᱜᱮ, ᱟᱫᱚ ᱟᱹᱞᱤᱧ ᱫᱚ ᱵᱟᱹᱞᱤᱧ ᱮᱲᱮ ᱢᱮ ᱫᱚ᱾ ᱮ ᱥᱟᱸᱜᱟᱛ, ᱛᱮᱦᱮᱧ ᱪᱮᱫ ᱠᱚᱢ ᱪᱤᱠᱟᱹᱭᱟ? ᱛᱮᱦᱮᱧ ᱫᱚ ᱪᱮᱫ ᱦᱚᱸ ᱵᱟᱝᱟ᱾ ᱦᱮᱸ? ᱪᱮᱫ ᱦᱚᱸ ᱵᱟᱝᱟ᱾ ᱪᱮᱫ ᱦᱚᱸ ᱵᱟᱝᱟ? ᱵᱟᱝᱟ᱾ ᱛᱮᱦᱮᱧ ᱵᱟᱠᱷᱟᱡ ᱜᱟᱯᱟ ᱠᱚ ᱥᱮᱫ ᱢᱟᱥᱮ᱾ ᱦᱳᱭ᱾ ᱦᱟᱱᱛᱮ ᱚᱰᱚᱠᱚᱜ ᱢᱮ ᱠᱟᱹᱴᱤᱡ᱾ ᱱᱟᱥᱮᱱᱟᱜ᱾ ᱧᱮᱯᱮᱞᱟᱵᱚᱱ᱾ ᱦᱳᱭ᱾ ᱥᱮ ᱵᱟᱝ? ᱛᱤᱱᱟᱹᱜ ᱫᱤᱱ ᱟᱫᱚ ᱱᱚᱰᱮ ᱫᱚ, ᱦᱳᱭ, ᱢᱟᱱᱮ ᱛᱟᱦᱮᱸ ᱠᱚᱜ ᱟᱢ ᱢᱟᱥᱮ ᱚᱲᱟᱜ ᱵᱷᱤᱛᱤᱨ ᱨᱮᱫᱚ? ᱚᱱᱟ ᱜᱟᱹᱰᱭᱟᱹ ᱜᱷᱟᱴ ᱥᱮᱱ ᱟᱭ᱾ ᱦᱳᱭ, ᱜᱟᱹᱰᱭᱟᱹ ᱟᱫᱚ ᱤᱧ ᱛᱮᱧᱟᱝ ᱢᱮᱱᱟᱜ ᱠᱷᱟᱡ ᱫᱚ, ᱦᱩᱨᱩ ᱠᱤᱫᱤᱧ ᱫᱚ᱾ ᱛᱮᱧᱟᱝ ᱫᱚ ᱚᱱᱮ ᱦᱟᱱᱛᱮ ᱱᱟᱛᱮ ᱪᱟᱞᱟᱜ ᱠᱟᱱᱟ᱾ ᱟᱫᱚ ᱱᱚᱜᱼᱚᱭ ᱡᱮ ᱚᱠᱛᱚ ᱨᱮᱜᱮ ᱛᱮᱦᱮᱧ ᱮ ᱪᱟᱞᱟᱣ ᱠᱟᱱᱟ ᱜᱳᱵᱤᱱᱫ ᱵᱟᱡᱟᱨ᱾ ᱦᱳᱭ᱾ ᱵᱟᱝ, ᱦᱮᱸ? ᱚᱱᱠᱟ ᱜᱮ ᱜᱟᱯᱟ ᱦᱚᱸᱭ ᱪᱟᱞᱟᱜᱼᱟᱭ ᱟᱨ ᱥᱟᱹᱨ ᱢᱚᱲᱟ ᱵᱟᱡᱮ᱾ ᱦᱳᱭ᱾ ᱡᱟᱦᱟᱸ ᱥᱮᱫ ᱜᱮ ᱦᱟᱸᱜ ᱮ ᱪᱟᱞᱟᱜᱼᱟ᱾ ᱦᱳᱭ᱾ ᱤᱱᱟᱹ ᱚᱠᱛᱚ ᱠᱚᱨᱮ ᱵᱩᱡᱷᱟᱹᱣ᱾ ᱦᱳᱭ᱾ ᱦᱳᱭ᱾ ᱛᱟᱺᱜᱤ ᱨᱮᱞᱤᱧ ᱛᱟᱦᱮᱱᱟ᱾ ᱦᱳᱭ, ᱦᱳᱭ, ᱦᱳᱭ᱾ ᱵᱟᱢ ᱮᱲᱮ ᱞᱤᱧᱟ ᱛᱚ? ᱵᱟᱝᱟ, ᱵᱟᱹᱧ ᱮᱲᱮ ᱵᱤᱱᱟ ᱯᱮᱲᱟ᱾ ᱦᱳᱭ, ᱟᱞᱚᱢ ᱮᱲᱮ ᱞᱤᱧᱟ᱾ ᱦᱳᱭ, ᱟᱞᱚᱢ ᱮᱲᱮ ᱞᱤᱧᱟ᱾ ᱵᱟᱝᱟ, ᱵᱟᱹᱧ ᱮᱲᱮ ᱵᱤᱱᱟ᱾ ᱴᱷᱤᱠ ᱜᱮᱭᱟ ᱛᱚᱵᱮ᱾ ᱟᱹᱰᱤ, ᱦᱮᱸ? ᱦᱮᱸ᱾ ᱮ ᱵᱟᱯᱨᱮ᱾ ᱭᱟ, ᱞᱟᱜᱟᱭᱮᱫ ᱞᱟᱝ ᱫᱚᱭ᱾ ᱭᱟ, ᱦᱳᱭ, ᱱᱩᱭ ᱵᱟᱹᱱᱴᱩ ᱢᱟ᱾ ᱭᱟ, ᱱᱩᱭ ᱴᱷᱩᱴᱷᱩ ᱵᱟᱹᱱᱴᱩ, ᱟᱸᱡᱚᱢ ᱢᱮ, ᱟᱸᱡᱚᱢ ᱢᱮ, ᱴᱷᱩᱴᱷᱩ ᱵᱟᱹᱱᱴᱩ᱾ ᱭᱟ, ᱟᱢ ᱠᱟᱹᱠᱤ ᱥᱟᱞᱟᱜ ᱱᱟᱥᱮᱱᱟᱜ ᱞᱤᱧ ᱨᱚᱯᱚᱲ ᱠᱟᱱᱟ, ᱦᱮᱸ? ᱟᱫᱚ ᱪᱮᱫᱟᱜ ᱮᱢ ᱢᱮᱛᱟᱞᱤᱧ ᱠᱟᱱᱟ ᱟᱞᱮ ᱚᱲᱟᱜ ᱪᱟᱞᱟᱜ? ᱞᱟᱜᱟᱭᱮᱫ ᱞᱤᱧᱟᱢ ᱥᱮ ᱪᱮᱫ? ᱦᱮᱸ? ᱪᱮᱫ ᱠᱷᱟᱹᱛᱤᱨᱮᱢ ᱞᱟᱜᱟᱭᱮᱫ ᱞᱤᱧᱟ? ᱪᱮᱫ ᱠᱷᱟᱹᱛᱤᱨᱮᱢ ᱞᱟᱜᱟᱭᱮᱫ ᱞᱤᱧᱟ? ᱦᱮᱸ, ᱞᱟᱹᱭ ᱢᱮ᱾ ᱞᱟᱹᱭ ᱢᱮ᱾ ᱪᱮᱫ ᱠᱷᱟᱹᱛᱤᱨᱮᱢ ᱞᱟᱜᱟᱭᱮᱫ ᱞᱤᱧᱟ? ᱦᱮᱸ? ᱨᱟᱹᱜᱤᱭᱟᱞᱤᱧ ᱠᱟᱱᱟᱢ? ᱨᱟᱹᱜᱤᱭᱟᱞᱤᱧ ᱠᱟᱱᱟ᱾ ᱵᱟ᱾ ᱯᱟᱞᱮ ᱟᱢ ᱞᱟᱹᱭ ᱞᱤᱧᱟ? ᱵᱟ᱾ ᱞᱟᱹᱭ᱾ ᱞᱟᱹᱭ᱾ ᱮ ᱵᱟᱯᱨᱮ, ᱭᱟ, ᱞᱟᱹᱭ ᱞᱟᱝ ᱫᱚᱭᱟ᱾ ᱮ ᱵᱟᱵᱟ, ᱭᱟ, ᱟᱹᱰᱤ ᱠᱷᱟᱛᱟᱨᱱᱟᱠ ᱫᱚᱭᱟ ᱱᱩᱭ ᱢᱟ᱾ ᱠᱷᱟᱛᱟᱨᱱᱟᱠ ᱫᱚ᱾ ᱮ, ᱵᱟᱹᱱᱴᱩ, ᱟᱸᱡᱚᱢ ᱢᱮ᱾ ᱭᱟ, ᱮ ᱵᱟᱵᱟ, ᱪᱟᱵᱟᱭᱮᱱᱟ᱾ ᱱᱩᱭ ᱥᱟᱞᱟ ᱴᱷᱩᱴᱩ ᱵᱟᱹᱱᱴᱩ ᱟᱹᱰᱤ ᱰᱮᱧᱡᱟᱨ᱾ ᱭᱟ, ᱤᱧᱤᱧ ᱵᱷᱟᱹᱵᱤᱭᱮᱫ ᱛᱟᱦᱮᱸᱫ ᱱᱚᱰᱮ ᱯᱷᱟᱭᱞᱟ ᱯᱷᱟᱭᱞᱤ ᱞᱟᱝ ᱨᱚᱯᱚᱲᱚᱜᱼᱟ᱾ ᱡᱟᱦᱟᱸ ᱜᱚᱫ ᱟᱠᱟᱱ ᱜᱮ, ᱱᱚᱰᱮ ᱢᱟ ᱱᱚᱜᱼᱚᱭ ᱱᱚᱝᱠᱟ ᱞᱟᱹᱭ ᱩᱛᱟᱹᱨ ᱵᱚᱱᱟᱭ ᱦᱟᱸᱜ ᱵᱟᱥᱮ? ᱦᱳᱭ᱾ ᱦᱮᱸ? ᱦᱳᱭ᱾ ᱦᱟᱸᱰᱮ ᱜᱮ᱾ ᱦᱟᱸᱰᱮ ᱜᱮ ᱵᱟᱝ? ᱟᱢ ᱥᱮᱱᱚᱜ ᱢᱮ ᱵᱟᱲᱮ᱾ ᱦᱳᱭ᱾ ᱚᱱᱛᱮ ᱨᱮᱜᱮ ᱵᱚᱱ ᱨᱚᱯᱚᱲᱟ, ᱦᱮᱸ? ᱚᱱᱮ ᱚᱱᱠᱟ ᱞᱟᱹᱭ ᱠᱟᱣ ᱢᱮᱭᱟ ᱞᱤᱧ, ᱵᱩᱡᱷᱟᱹᱣ? ᱟᱨ ᱱᱚᱰᱮ ᱡᱩᱫᱤ ᱟᱨ ᱢᱤᱫ ᱜᱷᱟᱹᱲᱤᱡ ᱞᱤᱧ ᱛᱟᱦᱮᱱᱟ, ᱩᱱᱤ ᱦᱟᱸᱜ ᱩᱭᱦᱟᱹᱨ ᱧᱟᱢᱟ᱾ ᱟᱫᱚ? ᱯᱩᱨᱟᱹ ᱩᱭᱦᱟᱹᱨ ᱫᱚᱦᱚᱭᱟ ᱟᱨ ᱞᱟᱹᱭ ᱩᱛᱟᱹᱨᱟ᱾ ᱯᱩᱨᱟᱹ ᱞᱟᱹᱭ ᱩᱛᱟᱹᱨᱟ ᱥᱮ ᱩᱱᱤ ᱫᱚ ᱪᱮᱫ? ᱟᱨ ᱛᱤᱥ ᱦᱚᱸ ᱵᱟᱠᱚ ᱦᱮᱡ ᱦᱚᱪᱚ ᱟᱞᱟᱝᱟ᱾ ᱟᱫᱚ? ᱚᱱᱮ ᱚᱱᱠᱟ ᱨᱚᱯᱚᱲ ᱮᱱᱟ ᱠᱟᱛᱷᱟ ᱫᱚ ᱵᱟᱵᱚᱱ ᱵᱟᱲᱟᱭ ᱦᱚᱪᱚ ᱠᱚᱣᱟ᱾ ᱵᱟᱠᱷᱟᱡ ᱢᱟ ᱢᱤᱫ ᱫᱤᱱ ᱨᱮᱜᱮ ᱯᱩᱨᱟᱹ ᱵᱷᱟᱸᱜᱚᱲ ᱩᱛᱟᱹᱨᱚᱜ ᱠᱟᱱᱟ᱾ ᱟᱫᱚ? ᱴᱷᱤᱠ ᱜᱮᱭᱟ ᱛᱚᱵᱮ ᱥᱟᱸᱜᱟᱛ, ᱦᱮᱸ? ᱮ ᱥᱟᱸᱜᱟᱛ, ᱟᱞᱚᱢ ᱮᱲᱮ ᱞᱤᱧᱟ, ᱦᱳᱭ᱾ ᱟᱞᱚᱢ ᱮᱲᱮ ᱞᱤᱧᱟ᱾ ᱵᱟᱝᱟ, ᱵᱟᱝᱟ, ᱪᱟᱞᱟᱜ ᱜᱮᱭᱟ ᱜᱟᱯᱟ ᱫᱚ᱾ ᱴᱷᱤᱠ ᱜᱮᱭᱟ ᱥᱟᱸᱜᱟᱛ, ᱦᱮᱸ? ᱦᱳᱭ, ᱦᱳᱭ, ᱜᱟᱯᱟ ᱞᱤᱧ ᱪᱟᱞᱟᱜᱼᱟ᱾ ᱛᱚᱵᱮ ᱞᱤᱧ ᱥᱮᱱᱚᱜ ᱠᱟᱱᱟ, ᱛᱚᱵᱮ ᱞᱤᱧ ᱥᱮᱱᱚᱜ ᱠᱟᱱᱟ᱾ ᱦᱳᱭ, ᱦᱳᱭ᱾ ᱵᱟᱭ ᱵᱟᱭ ᱥᱟᱸᱜᱟᱛ᱾ ᱵᱟᱭ᱾ ᱮ ᱥᱟᱸᱜᱟᱛ, ᱤᱧ ᱦᱚᱸ ᱵᱟᱭ ᱵᱟᱭ᱾ ᱵᱟᱭ ᱵᱟᱭ᱾ ᱥᱟᱸᱜᱟᱛ, ᱵᱟᱭ ᱵᱟᱭ᱾ ᱵᱟᱭ, ᱪᱟᱞᱟᱜ ᱵᱤᱱ᱾ ᱮ ᱥᱟᱸᱜᱟᱛ, ᱞᱟᱡᱟᱣ ᱦᱚᱪᱚ ᱢᱮ᱾ ᱥᱟᱸᱜᱟᱛ ᱞᱤᱧ ᱵᱟᱭ ᱩᱛᱟᱹᱨ ᱠᱟᱱᱟ᱾ ᱵᱟᱭ᱾ ᱦᱳᱭ᱾ ᱥᱟᱸᱜᱟᱛ, ᱚᱱᱮ ᱚᱱᱠᱟ ᱟᱢ ᱦᱚᱸᱢ ᱞᱟᱡᱟᱜ ᱠᱟᱱᱟ᱾ ᱮ ᱥᱟᱸᱜᱟᱛ, ᱪᱮᱫ ᱮᱢ ᱞᱟᱹᱭᱟ? ᱭᱟ, ᱪᱚᱞᱚ ᱭᱟ᱾ ᱪᱟᱞᱟᱜ ᱠᱟᱱᱟᱞᱤᱧ᱾ ᱥᱟᱸᱜᱟᱛ, ᱵᱟᱭ᱾ ᱥᱮᱴᱮᱨ ᱩᱛᱟᱹᱨ ᱮᱱᱟᱭ ᱥᱟᱸᱜᱟᱛ᱾ ᱦᱳᱭ, ᱯᱟᱨᱮᱧ ᱥᱮᱴᱮᱨ ᱮᱱᱟ᱾ ᱭᱟ, ᱴᱷᱩᱴᱩ ᱵᱟᱱᱴᱩ᱾ ᱟᱢ ᱦᱚᱸᱢ ᱥᱮᱴᱮᱨᱮᱱ ᱜᱮᱭᱟ᱾ ᱟᱪᱪᱷᱟ, ᱮ, ᱴᱷᱩᱴᱩ ᱵᱟᱱᱴᱩ᱾ ᱦᱮᱸ, ᱚᱱᱮ ᱚᱱᱛᱮ ᱨᱮ ᱢᱮᱨᱚᱢ ᱢᱤᱫᱴᱟᱝ ᱮ ᱪᱟᱞᱟᱣ ᱟᱠᱟᱱᱟᱭ, ᱵᱩᱡᱷᱟᱹᱣ? ᱦᱳᱭ᱾ ᱩᱱᱤ ᱠᱟᱹᱴᱤᱡ ᱞᱟᱜᱟ ᱟᱹᱜᱩᱭ ᱛᱟᱵᱚᱱ ᱢᱮᱥᱮ᱾ ᱫᱩ᱾ ᱦᱳᱭ᱾ ᱞᱟᱜᱟ ᱟᱹᱜᱩᱭ ᱢᱮ, ᱦᱳᱭ᱾ ᱞᱟᱜᱟ ᱟᱹᱜᱩᱭ ᱢᱮ, ᱦᱳᱭ᱾ ᱪᱟᱞᱟᱣᱮᱱᱟ᱾ ᱪᱟᱞᱟᱣ ᱮᱱᱟ ᱩᱱᱤ ᱫᱚ᱾ ᱱᱩᱭ ᱫᱚ, ᱮ ᱵᱟᱯᱟ, ᱱᱩᱭ ᱫᱚ ᱚᱲᱚᱯ ᱟᱞᱚᱢ ᱵᱷᱟᱹᱵᱤᱭᱟ᱾ ᱦᱳᱭ᱾ ᱜᱤᱫᱽᱨᱟᱹ ᱦᱚᱲ ᱠᱟᱱᱟᱭ᱾ ᱧᱮᱞ ᱜᱮ ᱜᱤᱫᱽᱨᱟᱹ ᱞᱮᱠᱟᱢ ᱧᱮᱞᱮ ᱠᱟᱱᱟ᱾ ᱟᱫᱚ? ᱱᱩᱭᱟᱜ ᱵᱚᱦᱚᱜ ᱫᱚ ᱥᱮᱬᱟ ᱦᱚᱲ ᱞᱮᱠᱟ᱾ ᱟᱫᱚ ᱠᱷᱟᱹᱞᱤ ᱱᱟᱜ ᱛᱮ ᱴᱷᱩ ᱴᱷᱩ ᱵᱟᱱᱴᱩ᱾ ᱟᱫᱚ ᱱᱤᱥᱟᱹ ᱠᱚᱫᱚ ᱯᱟᱠᱚᱲ ᱪᱟᱵᱟ ᱟᱠᱟᱱ ᱛᱟᱭᱟ᱾ ᱱᱤᱥᱟᱹ ᱠᱚᱫᱚ ᱯᱟᱠᱚᱲ ᱪᱟᱵᱟ ᱟᱠᱟᱱᱟ᱾ ᱟᱫᱚ? ᱤᱧ ᱢᱟ ᱦᱮᱸᱫᱮ ᱜᱤᱧ ᱧᱮᱞᱮᱫ ᱛᱟᱭ ᱫᱚ᱾ ᱚᱱᱟ ᱦᱮᱸᱫᱮ ᱜᱮ, ᱚᱱᱟ ᱵᱟᱹᱭᱥᱟᱹᱣ ᱟᱠᱟᱱ ᱛᱟᱭᱟ, ᱵᱩᱡᱷᱟᱹᱣ᱾ ᱡᱟᱦᱟᱸ ᱜᱚᱫ ᱟᱠᱟᱱ ᱜᱮ᱾ ᱟᱨ ᱥᱟᱸᱜᱟᱛᱮᱢ ᱥᱮᱴᱮᱨᱚᱜᱼᱟ ᱢᱮᱱᱛᱮ ᱟᱹᱞᱤᱧᱟᱜ ᱩᱭᱦᱟᱹᱨ ᱵᱟᱝ ᱛᱟᱦᱮᱸ ᱠᱟᱱᱟ᱾ ᱥᱮᱴᱮᱨ ᱩᱛᱟᱹᱨ ᱮᱱ ᱜᱮᱭᱟ᱾ ᱦᱳᱭ, ᱥᱮᱴᱮᱨ ᱮᱱᱟᱹᱧ ᱯᱮᱲᱟ᱾ ᱤᱧ ᱢᱟᱱᱮ ᱮᱲᱮ ᱜᱚᱫ ᱠᱮᱫ ᱢᱮᱭᱟ᱾ ᱮᱲᱮ ᱜᱚᱫ ᱠᱮᱫ ᱞᱤᱧᱟ᱾ ᱵᱟᱝᱟ, ᱵᱟᱹᱧ ᱮᱲᱮ ᱵᱤᱱᱟ, ᱟᱹᱵᱤᱱ ᱞᱮᱠᱟᱱ ᱠᱚᱲᱟ ᱛᱤᱧ ᱮᱲᱮ ᱵᱤᱱᱟ? ᱵᱟᱝᱟ᱾ ᱱᱚᱜᱼᱚ ᱱᱚᱝᱠᱟᱢ ᱞᱟᱹᱭ ᱠᱷᱟᱱ ᱥᱟᱸᱜᱟᱛ, ᱤᱧ ᱢᱟ ᱠᱷᱟᱹᱞᱤ ᱟᱹᱨᱩᱵ ᱥᱟᱱᱟᱧ᱾ ᱪᱤᱠᱟᱹ ᱥᱟᱱᱟᱭᱟ? ᱦᱟᱯᱮ, ᱛᱤᱥᱮᱢ ᱨᱩᱣᱟᱹᱲᱟ ᱢᱟᱥᱮ ᱥᱟᱸᱜᱟᱛ ᱞᱟᱹᱭ? ᱥᱟᱸᱜᱟᱛ, ᱜᱟᱯᱟᱧ ᱨᱩᱣᱟᱹᱲᱟ ᱯᱮᱲᱟ᱾ ᱜᱟᱯᱟ ᱜᱮ? ᱟᱫᱚ ᱢᱮᱭᱟᱝ ᱦᱤᱞᱳᱜ ᱞᱮ ᱥᱚᱦᱨᱟᱭᱚᱜ ᱠᱟᱱ ᱫᱚ᱾ ᱥᱚᱦᱨᱟᱭ? ᱥᱚᱦᱨᱟᱭ ᱢᱮᱭᱟᱝ ᱦᱤᱞᱳᱜ? ᱟᱫᱚ? ᱦᱟᱺᱰᱤ ᱠᱚᱫᱚ ᱯᱮ ᱦᱟᱹᱨ ᱠᱟᱜᱼᱟ? ᱦᱚᱸ, ᱦᱟᱹᱨ ᱠᱟᱜᱼᱟ ᱞᱮ᱾ ᱪᱟᱞᱟᱣ ᱩᱛᱟᱹᱨᱚᱜᱼᱟ ᱞᱟᱝ ᱛᱚᱵᱮ᱾ ᱪᱟᱞᱟᱜ ᱵᱤᱱ ᱛᱟᱦᱞᱮ᱾ ᱦᱳᱭ᱾ ᱪᱮᱫ, ᱚᱠᱚᱭ ᱟᱢ ᱛᱮᱧᱟᱝ ᱮ ᱤᱫᱤ ᱦᱚᱴᱚ ᱠᱟᱢᱟ? ᱦᱳᱭ, ᱯᱮᱲᱟ ᱤᱫᱤ ᱦᱚᱴᱚ ᱠᱟᱹᱧ ᱞᱟᱹᱜᱤᱫ ᱮ᱾ ᱵᱟᱠᱷᱟᱡ ᱫᱚ ᱪᱤᱠᱟᱹᱢ ᱵᱟᱜᱟᱣ ᱞᱮᱠᱷᱟᱱ ᱟᱹᱞᱤᱧ ᱞᱤᱧ ᱤᱫᱤ ᱦᱚᱴᱚ ᱠᱟᱢᱟ ᱦᱩᱱᱟᱹᱝ᱾ ᱟᱹᱞᱤᱧᱟᱜ ᱵᱟᱭᱤᱠ ᱵᱟᱭᱤᱠ ᱢᱮᱱᱟᱜᱼᱟ, ᱵᱩᱡᱷᱟᱹᱣ᱾ ᱦᱳᱭ, ᱛᱟᱦᱞᱮ ᱤᱧ ᱛᱮᱧᱟᱝ ᱱᱟᱦᱟᱜ ᱤᱧ ᱢᱮᱛᱟᱭᱟ, ᱦᱮᱸ, ᱢᱮᱛᱟᱭ ᱢᱮ᱾ ᱵᱚᱥ ᱥᱴᱮᱱᱰ ᱨᱮ ᱵᱟᱹᱜᱤ ᱦᱚᱴᱚᱣᱟᱹᱧ ᱢᱮ, ᱚᱱᱠᱟ ᱢᱮᱛᱟᱭ ᱢᱮ, ᱦᱮᱸ᱾ ᱟᱫᱚ ᱟᱢ ᱫᱚ ᱨᱩᱣᱟᱹᱲ ᱢᱮ, ᱚᱱᱠᱟ ᱢᱮᱛᱟᱭ ᱢᱮ, ᱱᱚᱰᱮ ᱠᱷᱚᱱᱤᱧ ᱪᱟᱞᱟᱜᱼᱟ ᱦᱟᱸᱜ᱾ ᱦᱳᱭ, ᱟᱫᱚᱧ ᱯᱷᱳᱱ ᱟᱵᱤᱱᱟ ᱱᱟᱦᱟᱜ᱾ ᱦᱳᱭ, ᱦᱳᱭ᱾ ᱥᱮᱴᱮᱨ ᱠᱷᱟᱹᱞᱤ ᱦᱤᱨᱳ ᱦᱤᱨᱳ ᱞᱮᱠᱟ ᱵᱚᱱ ᱫᱩᱲᱩᱵ ᱠᱚᱜᱼᱟ, ᱚᱱᱟ ᱛᱟᱵᱮᱨ ᱜᱟᱹᱰᱤ ᱛᱮ ᱵᱟᱭᱟ᱾ ᱚᱱᱟᱜᱮ ᱵᱩᱫᱷᱤ ᱢᱮ, ᱦᱮᱸ᱾ ᱟᱢ ᱠᱷᱟᱹᱞᱤ ᱛᱟᱞᱟ ᱧᱚᱜ ᱠᱟᱢᱟ᱾ ᱛᱟᱞᱟ ᱧᱚᱜ ᱠᱟᱢᱟᱞᱤᱧ᱾ ᱢᱤᱫ ᱫᱷᱟᱣ ᱤᱧᱤᱧ ᱪᱟᱹᱞᱩᱭᱟ, ᱢᱤᱫ ᱫᱷᱟᱣ ᱱᱩᱭᱮ ᱪᱟᱹᱞᱩᱭᱟᱭ, ᱵᱩᱡᱷᱟᱹᱣ? ᱦᱳᱭ᱾ ᱠᱷᱟᱹᱞᱤ ᱵᱚ ᱛᱟᱵᱮᱨ ᱵᱟᱲᱟᱜᱼᱟ᱾ ᱦᱳᱭ, ᱦᱳᱭ, ᱜᱟᱹᱰᱤ ᱪᱮᱛᱟᱱ ᱨᱮᱜᱮ᱾ ᱵᱟᱵᱟ ᱴᱷᱮᱱ ᱞᱟᱹᱭ? ᱪᱮᱫᱟᱜ ᱭᱟ? ᱦᱮᱸ? ᱪᱮᱫ ᱠᱷᱟᱹᱛᱤᱨ? ᱪᱮᱫ ᱠᱷᱟᱹᱛᱤᱨ? ᱟᱹᱞᱤᱧ ᱫᱚ ᱪᱮᱫ ᱞᱤᱧ ᱪᱤᱠᱟᱹᱭᱮᱫᱼᱟ ᱢᱟᱥᱮ? ᱟᱹᱞᱤᱧ ᱢᱟᱞᱤᱧ ᱨᱚᱯᱚᱲ ᱠᱟᱱᱟ᱾ ᱟᱫᱚ? ᱦᱮᱸ? ᱮ, ᱵᱟᱞᱟᱝ ᱤᱫᱤᱭᱮᱭᱟ᱾ ᱭᱟ, ᱱᱩᱭ ᱢᱟᱭ ᱞᱟᱹᱭ ᱞᱟᱝᱟᱭ ᱞᱟᱹᱭᱮᱫ ᱫᱚ᱾ ᱟᱢ ᱠᱟᱹᱠᱤ ᱤᱫᱤᱭᱮ ᱠᱟᱱ ᱫᱚ ᱞᱟᱹᱭ ᱞᱤᱧᱟᱢ ᱢᱟ᱾ ᱦᱮᱸ? ᱦᱮᱸ? ᱞᱟᱹᱭ ᱞᱤᱧᱟᱢ᱾ ᱞᱟᱹᱭ ᱞᱤᱧᱟᱢ᱾ ᱪᱚᱞᱚ ᱵᱟ, ᱪᱚᱞᱚ᱾ ᱩᱱᱤ ᱜᱮ ᱮᱠ ᱱᱚᱢᱵᱚᱨ ᱵᱟᱹᱭᱨᱤ᱾ ᱮᱠ ᱱᱚᱢᱵᱚᱨ ᱵᱟᱹᱭᱨᱤ ᱫᱮᱭᱟ᱾ ᱤᱥᱚᱨ ᱠᱚ ᱠᱮᱴᱮᱡ ᱪᱟᱞᱟᱣ ᱛᱮ ᱜᱚᱦᱚᱲ ᱠᱮᱫᱮᱭᱟ, ᱦᱤᱨᱤ ᱮᱢᱟᱱᱟᱭ ᱥᱮ ᱪᱮᱫ ᱦᱟᱸᱜ? ᱪᱟᱞᱟᱜ, ᱪᱟᱞᱟᱜ, ᱦᱮᱸ, ᱪᱟᱞᱟᱜ᱾ ᱵᱟᱭ ᱥᱟᱸᱜᱟ᱾ ᱵᱟᱭ ᱠᱟᱜ ᱛᱟᱢ᱾ ᱵᱟᱭ ᱠᱟᱜ ᱛᱟᱢ᱾ ᱭᱟ, ᱠᱩᱲᱤ ᱢᱩᱥᱠᱤᱞ ᱮᱱ ᱫᱮᱭᱟ᱾ ᱢᱤᱫᱴᱟᱝ ᱞᱟᱝ ᱠᱟᱹᱢᱤᱭᱟ, ᱡᱟᱦᱟᱸ ᱜᱚᱫ ᱟᱠᱟᱱ ᱜᱮ᱾ ᱦᱚᱸ᱾ ᱟᱠᱚ ᱚᱲᱟᱜ ᱞᱟᱝ ᱥᱮᱱᱚᱜᱼᱟ᱾ ᱪᱟᱞᱟᱜ ᱟᱞᱟᱝ᱾ ᱦᱮᱸ᱾ ᱚᱲᱟᱜ ᱞᱟᱝ ᱥᱮᱱᱚᱜᱼᱟ᱾ ᱦᱚᱸ᱾ ᱚᱲᱟᱜ ᱨᱮ ᱞᱟᱝ ᱵᱚᱞᱚᱱᱟ᱾ ᱟᱫᱚ ᱵᱚᱞᱚᱱᱟᱞᱟᱝ ᱟᱫᱚ᱾ ᱵᱚᱞᱚᱱᱟᱞᱟᱝ, ᱧᱮᱞᱟᱞᱟᱝ, ᱡᱟᱦᱟᱱᱟᱜ ᱦᱩᱭᱩᱜᱼᱟ, ᱩᱱᱤ ᱢᱟ ᱜᱟᱯᱟᱭ ᱚᱲᱟᱜ ᱮ ᱩᱴᱷᱟᱹᱜᱼᱟ᱾ ᱦᱮᱸ᱾ ᱚᱱᱟᱛᱮ ᱛᱮᱦᱮᱧ ᱜᱮᱞᱟᱝ ᱥᱮᱱᱚᱜᱼᱟ᱾ ᱱᱚᱰᱮ ᱨᱮᱵᱮᱱ ᱠᱚᱜ ᱜᱮᱭᱟ ᱱᱩᱱᱤ ᱵᱟᱹᱱᱴᱩ ᱠᱷᱟᱹᱛᱤᱨ᱾ ᱵᱟᱹᱱᱴᱩ ᱠᱷᱟᱹᱛᱤᱨ᱾ ᱵᱟᱠᱷᱟᱱ ᱟᱡ ᱮᱠᱞᱟ ᱫᱚ ᱨᱮᱵᱮᱱᱚᱜ ᱠᱟᱱ ᱜᱮ ᱛᱟᱦᱮᱸᱫ᱾ ᱫᱷᱤᱱᱟᱹᱝ, ᱫᱷᱤᱱᱟᱹᱝ, ᱦᱮᱸ? ᱪᱚᱞᱚ᱾ ᱵᱟᱯᱨᱮ, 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 ᱡᱟᱦᱟᱸᱧ ᱵᱚᱛᱚᱨ ᱟᱠᱟᱱᱟ ᱥᱮ᱾ ᱭᱟ, ᱤᱧ ᱞᱟᱹᱭᱟᱹᱧ ᱚᱠᱚᱭ ᱛᱟᱨ ᱛᱟᱞᱟ ᱫᱮᱭᱟ ᱨᱮᱠᱚ ᱮᱢᱟᱜ ᱞᱟᱝᱟ᱾ ᱭᱟ, ᱚᱱᱟᱜᱮ ᱟᱹᱰᱤ ᱰᱩᱥᱤᱧ ᱟᱸᱡᱚᱢ ᱠᱮᱫ ᱫᱚ ᱵᱟᱝ᱾ ᱤᱧ ᱛᱤᱱᱟᱹᱜ ᱡᱳᱨᱤᱧ ᱪᱚᱢᱠᱟᱭᱮᱱᱟ ᱵᱟᱲᱟᱭᱟᱢ, ᱤᱧ ᱵᱷᱟᱹᱵᱤ ᱠᱮᱫ ᱤᱧ ᱛᱤᱧᱟ ᱥᱮ ᱤᱧ ᱫᱚᱭ ᱯᱟᱞᱮ᱾ ᱤᱥ᱾ ᱮ ᱵᱟᱵᱟ᱾ ᱠᱷᱟᱹᱞᱤ ᱡᱮ ᱨᱮᱞ ᱜᱟᱹᱰᱤ ᱞᱮᱠᱟᱭᱟᱭ ᱢᱚᱲᱟ ᱦᱤᱡᱩᱜ ᱠᱟᱱ ᱛᱟᱦᱮᱸᱫ ᱫᱚᱭ᱾ ᱭᱟ, ᱦᱳᱭ, ᱚᱱᱮ ᱡᱤᱵᱛᱤ ᱤᱭᱟᱹ ᱪᱮᱫ ᱵᱟᱦᱟ ᱱᱚᱝᱠᱟ ᱨᱮ ᱴᱨᱮᱱ ᱛᱟᱹᱠᱤᱡ ᱮᱱ ᱞᱮᱠᱟᱧ ᱵᱩᱡᱷᱟᱹᱣ ᱠᱮᱫ᱾ ᱛᱟᱹᱠᱤᱡ ᱠᱮᱫ ᱞᱟᱝᱟ, ᱤᱧ ᱪᱟᱵᱟ ᱟᱠᱟᱱᱟ ᱞᱟᱝ, ᱦᱮᱸ᱾ ᱵᱩᱡᱷᱟᱹᱣ᱾ ᱟᱭᱳ᱾ ᱟᱫᱚ ᱵᱟᱹᱭ ᱵᱟᱹᱭ ᱛᱮᱦᱚᱸ ᱥᱟᱸᱜᱟᱛ ᱟᱫᱚ ᱵᱟᱢ ᱦᱮᱡ ᱫᱟᱲᱮᱭᱟᱜ ᱠᱟᱱᱟ᱾ ᱦᱮᱸ? ᱥᱟᱸᱜᱟᱛ, ᱤᱧ ᱛᱤᱧᱟᱹ ᱯᱟᱞᱮᱫ ᱮ ᱦᱮᱡ ᱧᱟᱢᱤᱧᱟ, ᱚᱱᱟᱛᱮ ᱵᱚᱛᱚᱨ ᱵᱚᱛᱚᱨ ᱛᱮᱧ ᱦᱤᱡᱩᱜ ᱠᱟᱱ ᱵᱚᱛᱚᱨ ᱛᱮ ᱞᱚᱜᱚᱱ ᱮᱢ ᱦᱤᱡᱩᱜ ᱠᱟᱱᱟ ᱵᱟᱝ? ᱠᱷᱟᱹᱞᱤ ᱟᱞᱟᱝ ᱦᱚᱸ ᱵᱚᱛᱚᱨ ᱵᱚᱛᱚᱨ ᱛᱮ ᱞᱚᱜᱚᱱ ᱞᱟᱝ ᱦᱤᱡᱩᱜ ᱠᱟᱱᱟ᱾ ᱦᱮᱸ, ᱡᱟᱦᱟᱸ ᱜᱚᱫ ᱟᱠᱟᱱ ᱜᱮ, ᱟᱹᱰᱤ ᱱᱟᱯᱟᱭᱮᱱᱟ, ᱥᱮᱴᱮᱨᱮᱱᱟᱢ, ᱦᱮᱸ? ᱦᱳᱭ᱾ ᱟᱪᱪᱷᱟ, ᱢᱮᱱᱟᱭ ᱜᱮᱭᱟ ᱟᱢ ᱛᱮᱜᱮ? ᱟᱫᱚ ᱢᱮᱱᱟᱭ ᱜᱮᱭᱟ ᱯᱨᱟᱭ᱾ ᱟᱨ ᱟᱢ ᱫᱚ? ᱦᱮᱸ? ᱤᱧ ᱫᱚᱧ ᱢᱮᱱᱟᱭ ᱜᱮᱭᱟ᱾ ᱩᱱᱤ ᱦᱚᱸ ᱦᱮᱱᱟᱭ ᱜᱮᱭᱟ᱾ ᱩᱱᱤ ᱫᱚ ᱡᱟᱹᱥᱛᱤ ᱵᱚᱛᱚᱨ ᱵᱟᱹᱱᱩᱜᱼᱟ᱾ ᱟᱪᱪᱷᱟ, ᱩᱱᱤ ᱵᱟᱹᱭᱨᱤ ᱢᱮᱱᱟᱭᱟ ᱥᱮ? ᱦᱮᱸ? ᱩᱱᱤ ᱵᱟᱹᱭᱨᱤ ᱫᱚ ᱚᱱᱛᱮ ᱨᱮ ᱢᱮᱱᱟᱜ ᱛᱟᱦᱮᱸ ᱠᱟᱱ ᱛᱟᱦᱮᱸᱫ᱾ ᱛᱟᱦᱮᱸ ᱠᱟᱱ ᱛᱟᱦᱮᱸᱫ᱾ ᱵᱷᱩᱛ ᱵᱟᱹᱱᱴᱩ ᱠᱷᱟᱹᱛᱤᱨ ᱡᱚᱛᱚ ᱫᱩᱞᱟᱹᱲ ᱮᱴᱠᱮᱴᱚᱬᱮ ᱪᱟᱵᱟᱭᱮᱱᱟ᱾ ᱟᱫᱚ? ᱩᱱᱤ ᱛᱮᱫ ᱟᱞᱚᱭ ᱛᱟᱦᱮᱱ᱾ ᱥᱮ ᱵᱟᱝ? ᱦᱳᱭ᱾ ᱡᱟᱦᱟᱸ ᱜᱚᱫ ᱟᱠᱟᱱ ᱜᱮ, ᱱᱤᱛ ᱢᱟ ᱦᱤᱡᱩᱜ ᱵᱟᱭ ᱧᱮᱞ ᱠᱟᱜ ᱢᱮᱭᱟ᱾ ᱦᱳᱭ᱾ ᱦᱮᱸ? ᱴᱷᱤᱠ ᱜᱮᱭᱟ᱾ ᱛᱚᱵᱮ ᱫᱚ ᱫᱩᱲᱩᱵ ᱡᱩᱛ ᱟᱛᱮᱫ ᱵᱚᱱ ᱨᱚᱯᱚᱲᱟ᱾ ᱥᱮ ᱵᱟᱝ? ᱯᱩᱨᱟᱹ ᱠᱮᱴᱮᱡ ᱢᱮᱴᱮᱡ ᱛᱮᱦᱮᱧ ᱫᱚ ᱵᱟᱲᱟᱭ ᱜᱮᱭᱟ᱾ ᱴᱷᱤᱠ ᱜᱮᱭᱟ᱾ ᱟᱨ ᱨᱚᱯᱚᱲ ᱫᱚᱵᱚᱱ ᱨᱚᱯᱚᱲᱟ᱾ ᱦᱮᱸ᱾ ᱠᱟᱹᱴᱤᱡ ᱦᱩᱸᱥᱤᱭᱟᱨ ᱧᱚᱜ, ᱩᱱᱤ ᱴᱷᱩᱴᱩ ᱵᱟᱹᱱᱴᱩ ᱡᱩᱫᱤ ᱦᱮᱡ ᱧᱟᱢ ᱵᱚᱱᱟᱭ᱾ ᱤᱥ, ᱛᱮᱦᱮᱧ ᱫᱚ ᱞᱤᱢᱵᱩᱫ ᱜᱚᱡ ᱜᱚᱫ ᱠᱟᱭᱟᱞᱟᱝ ᱵᱟᱠᱷᱟᱡ᱾ ᱞᱮᱵᱫᱟ ᱥᱟᱦᱟᱭ ᱞᱟᱹᱭᱟᱢ ᱞᱮᱵᱫᱟ ᱥᱟᱦᱟ ᱞᱤᱢᱵᱩᱫ ᱜᱚᱡ ᱠᱟᱛᱮ᱾ ᱟᱭᱳ ᱵᱟᱵᱟ᱾ ᱦᱮᱸ? ᱚᱱᱟ ᱞᱮᱠᱟᱭ ᱵᱩᱡᱷᱟᱹᱣ ᱠᱷᱟᱡ᱾ ᱡᱤᱦᱚᱞ ᱪᱟᱞᱟᱣ ᱠᱷᱟᱱ ᱞᱟᱝ ᱪᱟᱞᱟᱜ᱾ ᱪᱟᱞᱟᱣ ᱠᱷᱟᱱ ᱞᱟᱝ ᱪᱟᱞᱟᱜᱼᱟ᱾ ᱚᱱᱠᱟ ᱫᱚ ᱟᱞᱚᱵᱤᱱ ᱠᱟᱹᱢᱤᱭᱟ᱾ ᱦᱮᱸ, ᱵᱟᱹᱞᱤᱧ ᱠᱟᱹᱢᱤᱭᱟ᱾ ᱵᱟᱝᱟ᱾ ᱚ᱾ ᱢᱤᱫᱴᱟᱝ ᱜᱮ ᱛᱟᱞᱮ᱾ ᱚ, ᱢᱤᱫᱴᱟᱝ ᱴᱷᱩᱴᱷᱩ ᱵᱟᱱᱴᱩ ᱛᱟᱯᱮ᱾ ᱟᱪᱪᱷᱟ, ᱯᱟᱵᱟᱨ ᱛᱮᱜᱮᱞᱤᱧ ᱞᱟᱹᱭ ᱜᱚᱫ ᱯᱟᱵᱟᱨ ᱛᱮᱜᱮᱞᱤᱧ ᱞᱟᱹᱭ ᱠᱮᱜᱼᱟ ᱵᱤᱱ᱾ ᱦᱮᱸ, ᱢᱟ, ᱢᱟ ᱵᱚᱱ ᱫᱩᱲᱩᱵ ᱧᱚᱜ᱾ ᱫᱩᱲᱩᱵ ᱧᱚᱜ ᱵᱚᱱ ᱥᱟᱸᱜᱟᱛ᱾ ᱵᱩᱡᱷᱟᱹᱣ ᱠᱮᱜᱼᱟᱢ ᱥᱟᱸᱜᱟᱛ? ᱛᱮᱦᱮᱧ, ᱦᱮᱸ? ᱭᱟ, ᱱᱩᱭ ᱴᱷᱩᱴᱷᱩ ᱵᱟᱱᱴᱩ ᱫᱚ ᱪᱷᱩᱨᱤ ᱥᱟᱵ ᱠᱟᱛᱮ ᱦᱮᱡ ᱮᱱᱟ᱾ ᱭᱟ, ᱥᱚᱵᱚᱜ ᱞᱤᱧᱟᱢ᱾ ᱭᱟ, ᱟᱞᱚᱢ ᱥᱚᱵᱚᱜ ᱞᱤᱧᱟ, ᱭᱟ᱾ ᱡᱚᱦᱟᱨᱟᱢ ᱠᱟᱱᱟᱞᱤᱧ᱾ ᱡᱚᱦᱟᱨᱟᱢ ᱠᱟᱱᱟᱞᱤᱧ, ᱟᱞᱚᱢ ᱡᱚᱦᱟᱨᱟᱢ ᱠᱟᱱᱟᱞᱤᱧ, ᱟᱞᱚᱢ ᱥᱚᱵᱚᱜ ᱞᱤᱧᱟ᱾ ᱵᱩᱡᱷᱟᱹᱣ ᱠᱮᱜᱼᱟᱢ? ᱭᱟ, ᱱᱩᱭ ᱟᱹᱰᱤ ᱢᱟᱨᱟᱝ ᱵᱟᱹᱭᱨᱤ ᱫᱮᱭᱟ, ᱱᱩᱭ ᱢᱟ ᱛᱮᱦᱮᱧ ᱞᱟᱝ ᱵᱷᱟᱹᱵᱤ ᱞᱮᱜᱼᱟ, ᱛᱮᱦᱮᱧ ᱫᱚ ᱵᱟᱠᱚ ᱫᱷᱚᱨᱟ ᱧᱚᱜ ᱞᱮᱱᱟ᱾ ᱭᱟ, ᱱᱩᱭ ᱟᱨᱚ ᱱᱟᱰᱮ ᱠᱟᱱᱟᱭ, ᱟᱞᱮ ᱟᱢᱮᱢ ᱞᱟᱹᱭ ᱦᱚᱴᱚ ᱟᱫᱮ ᱛᱟᱦᱮᱸᱫ? ᱵᱟᱝ, ᱤᱧ ᱫᱚ ᱵᱟᱹᱧ ᱞᱟᱹᱭ ᱠᱟᱣᱫᱮᱭᱟ᱾ ᱱᱩᱭ ᱫᱚ ᱪᱤᱠᱟᱹᱛᱮ ᱦᱮᱡ ᱮᱱᱟᱭ ᱛᱚᱵᱮ? ᱭᱟ, ᱟᱞᱚᱢ ᱥᱚᱵᱚᱜ ᱞᱤᱧᱟ᱾ ᱫᱤᱱ ᱦᱤᱞᱳᱜ ᱫᱚ ᱟᱞᱚᱢ ᱥᱚᱵᱚᱜ ᱞᱤᱧᱟ, ᱦᱮᱸ, ᱡᱚᱦᱟᱨᱟᱢ ᱠᱟᱱᱟᱞᱤᱧ᱾ ᱦᱳᱭ᱾ ᱡᱚᱦᱟᱨᱟᱢ ᱠᱟᱱᱟᱞᱤᱧ᱾ ᱵᱟᱹᱱᱴᱩ, ᱭᱟ, ᱡᱚᱦᱟᱨ, ᱭᱟ, ᱡᱚᱦᱟᱨ, ᱦᱳᱭ᱾ ᱟᱞᱚᱢ ᱥᱚᱵᱚᱜ ᱞᱤᱧᱟ᱾ ᱵᱟᱹᱱᱴᱩ᱾ ᱟᱞᱚᱢ ᱥᱚᱵᱚᱜ ᱞᱤᱧᱟ᱾ ᱟᱞᱚᱢ ᱥᱚᱵᱚᱜ ᱞᱤᱧᱟ, ᱦᱳᱭ᱾ ᱮ ᱢᱟ, ᱞᱚᱠᱟ ᱨᱮ ᱪᱮᱫ ᱮᱢ ᱪᱤᱠᱟᱹᱭᱟ? ᱠᱟᱹᱠᱤ, ᱚᱠᱚᱭ ᱥᱟᱝ ᱮ ᱨᱚᱯᱚᱲ ᱠᱟᱱᱟ? ᱪᱟᱵᱟ ᱩᱛᱟᱹᱨ ᱠᱮᱫ ᱞᱟᱝ ᱟᱭ᱾ ᱭᱟ, ᱞᱟᱹᱭ ᱩᱛᱟᱹᱨ ᱠᱮᱫ᱾ ᱟᱞᱚᱢ ᱞᱟᱹᱭᱟ, ᱭᱟ᱾ ᱟᱞᱚᱢ ᱞᱟᱹᱭᱟ᱾ ᱚᱠᱚᱭ ᱥᱟᱝ ᱮ ᱨᱚᱯᱚᱲ ᱠᱟᱱᱟ? ᱤᱥᱤ᱾ ᱩᱱᱤ ᱥᱟᱞᱟᱜ ᱨᱚᱯᱚᱲ ᱜᱮᱭᱟ? ᱟᱯᱮ ᱪᱟᱞᱟᱣ ᱥᱮ, ᱚᱠᱚᱭ ᱥᱟᱞᱟᱜ ᱨᱚᱯᱚᱲ? ᱥᱟᱹᱨᱤᱢ ᱞᱟᱹᱭᱟ ᱛᱚ?